ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱮᱲᱮᱱ ᱥᱟᱹᱫᱷᱩ ᱵᱟᱵᱟ᱾ ᱢᱟ ᱛᱚᱵᱮ ᱯᱷᱮᱰ ᱠᱷᱚᱱᱟᱜ ᱢᱩᱪᱟᱹᱫ ᱦᱟᱹᱵᱤᱡ ᱟᱸᱡᱚᱢ ᱛᱟᱵᱚᱱ ᱯᱮ, ᱟᱨ ᱵᱟᱝᱠᱷᱟᱱ ᱱᱚᱣᱟ ᱨᱮᱱᱟᱜ ᱜᱟᱵᱮ ᱛᱮᱫ ᱪᱮᱫ ᱦᱚᱸ ᱵᱟᱝᱵᱚᱱ ᱟᱭᱩᱢᱟᱹᱱ ᱫᱟᱲᱮᱭᱟᱜᱼᱟ᱾ ᱟᱨ ᱠᱟᱹᱦᱱᱤ ᱡᱩᱫᱤ ᱵᱚᱱ ᱠᱩᱥᱤᱭᱟᱜᱼᱟ, ᱞᱟᱭᱤᱠ ᱥᱮᱭᱟᱨ ᱟᱞᱚᱵᱚᱱ ᱦᱤᱲᱤᱧ ᱢᱟ᱾ ᱟᱫᱚ ᱫᱮᱞᱟ ᱠᱟᱹᱦᱱᱤ ᱵᱚᱱ ᱟᱸᱡᱚᱢ ᱞᱮᱜᱮ᱾ ᱟᱭᱢᱟ ᱫᱤᱱ ᱞᱟᱦᱟ ᱜᱟᱝ ᱱᱟᱹᱭ ᱟᱲᱮ ᱨᱮ ᱢᱤᱫᱴᱟᱝ ᱥᱟᱹᱫᱷᱩ ᱵᱟᱵᱟᱭ ᱛᱟᱦᱮᱸ ᱠᱟᱱ ᱛᱟᱦᱮᱸᱫ᱾ ᱩᱱᱤᱭᱟᱜ ᱢᱤᱫᱴᱟᱝ ᱟᱥᱨᱚᱢ ᱛᱟᱦᱮᱸ ᱠᱟᱱ ᱛᱟᱭᱟ ᱟᱨ ᱚᱸᱰᱮ ᱜᱮ ᱟᱡ ᱨᱮᱱ ᱪᱮᱞᱟ ᱠᱚ ᱟᱛᱮ ᱛᱟᱦᱮᱱ ᱠᱟᱱ ᱛᱟᱦᱮᱸᱫ᱾ ᱛᱚᱵᱮ ᱩᱱᱤ ᱫᱚ ᱥᱟᱹᱨᱤᱱ ᱥᱟᱹᱫᱷᱩ ᱫᱚ ᱵᱟᱭ ᱛᱟᱦᱮᱸ ᱠᱟᱱᱟ, ᱦᱚᱲ ᱮᱲᱮᱱ ᱥᱟᱹᱫᱷᱩᱭ ᱛᱟᱦᱮᱸ ᱠᱟᱱᱟ᱾ ᱠᱤᱥᱟᱹᱬ ᱦᱚᱲ ᱟᱨ ᱯᱚᱭᱥᱟᱱ ᱵᱟᱹᱲᱤᱭᱟᱹ ᱠᱚ ᱮᱲᱮ ᱟᱨ ᱵᱚᱛᱚᱨ ᱦᱚᱪᱚ ᱠᱟᱛᱮ ᱴᱟᱠᱟᱭ ᱦᱟᱹᱨᱮᱫ ᱛᱟᱦᱮᱸᱫ᱾ ᱡᱚᱛᱚ ᱦᱚᱲ ᱱᱚᱝᱠᱟ ᱠᱚ ᱵᱚᱛᱚᱨᱟᱭ ᱠᱟᱱ ᱛᱟᱦᱮᱸᱫ ᱡᱮ ᱛᱤᱥ ᱦᱚᱸ ᱡᱟᱦᱟᱱᱟᱜ ᱵᱟᱝ ᱠᱚ ᱢᱮᱱ ᱨᱩᱣᱟᱹᱲᱮᱫ ᱛᱟᱦᱮᱸᱫ᱾ ᱟᱡ ᱨᱮᱱ ᱥᱟᱱᱟᱢ ᱪᱮᱞᱟ ᱠᱚᱜᱮ ᱟᱠᱚᱨᱮᱱ ᱜᱩᱨᱩ ᱫᱚᱠᱚ ᱵᱟᱰᱟᱭ ᱠᱟᱱ ᱛᱟᱦᱮᱸᱫ, ᱛᱚᱵᱮ ᱛᱤᱥ ᱦᱚᱸ ᱟᱡ ᱵᱤᱨᱩᱫᱽ ᱨᱮᱫᱚ ᱢᱤᱫᱴᱟᱝ ᱠᱟᱛᱷᱟ ᱦᱚᱸ ᱵᱟᱝ ᱠᱚ ᱨᱚᱲᱮᱫ ᱛᱟᱦᱮᱸᱫ᱾ ᱵᱚᱨᱚᱝ ᱩᱞᱴᱟᱹ ᱛᱮ ᱟᱡ ᱜᱮ ᱱᱚᱝᱠᱟᱱ ᱵᱟᱹᱲᱤᱡ ᱠᱟᱹᱢᱤ ᱨᱮᱠᱚ ᱜᱚᱲᱚᱣᱟᱭ ᱠᱟᱱ ᱛᱟᱦᱮᱸᱫ᱾ ᱟᱨ ᱥᱟᱹᱫᱷᱩ ᱵᱟᱵᱟ ᱦᱚᱸ ᱵᱟᱝ ᱨᱚᱲ ᱨᱮᱭᱟᱜ ᱠᱤᱨᱭᱟᱹᱭ ᱦᱟᱛᱟᱣ ᱞᱮᱫᱟ᱾ ᱟᱡ ᱨᱮᱱ ᱪᱮᱞᱟ ᱠᱚᱜᱮ ᱟᱡᱟᱜ ᱠᱟᱛᱷᱟ ᱠᱚ ᱞᱟᱹᱭᱮᱫ ᱛᱟᱦᱮᱸᱫ᱾ ᱢᱤᱫ ᱫᱤᱱ ᱥᱮᱛᱟᱜ ᱨᱮ ᱩᱱᱤ ᱥᱟᱹᱫᱷᱩ ᱢᱤᱫᱴᱟᱝ ᱠᱤᱥᱟᱹᱬ ᱵᱟᱹᱲᱤᱭᱟᱹ ᱚᱲᱟᱜ ᱛᱮ ᱥᱮᱱ ᱞᱮᱱᱟ᱾ ᱩᱱᱤ ᱵᱟᱹᱲᱤᱭᱟᱹ ᱫᱚ ᱥᱟᱹᱫᱷᱩ ᱨᱮᱱ ᱵᱷᱚᱠᱛᱚᱭ ᱛᱟᱦᱮᱸ ᱠᱟᱱᱟ᱾ ᱛᱚᱵᱮ ᱥᱟᱹᱫᱷᱩᱣᱟᱜ ᱱᱚᱝᱠᱟᱱ ᱦᱚᱲ ᱮᱲᱮ ᱠᱟᱛᱮ ᱴᱟᱠᱟ ᱯᱚᱴᱚᱡ ᱠᱚ ᱨᱮᱭᱟᱜ ᱠᱟᱛᱷᱟ ᱫᱚ ᱵᱟᱭ ᱵᱟᱰᱟᱭ ᱛᱟᱦᱮᱸᱫ᱾ ᱛᱤᱠᱤᱱ ᱟᱹᱰᱤ ᱵᱷᱟᱹᱜᱤ ᱵᱷᱟᱹᱜᱤ ᱩᱛᱩ ᱟᱱᱛᱮ ᱫᱟᱠᱟ ᱡᱚᱢ ᱚᱠᱛᱚ ᱵᱟᱹᱲᱤᱭᱟᱹ ᱨᱮᱱ ᱠᱩᱲᱤ ᱧᱩ ᱫᱟᱜ ᱮ ᱮᱢ ᱦᱚᱴᱚ ᱟᱫᱮᱭᱟ᱾ ᱡᱩᱣᱟᱹᱱ ᱠᱩᱲᱤ ᱜᱤᱫᱽᱨᱟᱹ ᱟᱨ ᱟᱹᱰᱤ ᱱᱟᱯᱟᱭ ᱪᱮᱨᱦᱟᱣᱟᱱ᱾ ᱩᱱᱤᱭᱟᱜ ᱟᱹᱰᱤ ᱢᱚᱡᱽ ᱢᱮᱫᱦᱟ, ᱱᱟᱣᱟ ᱥᱟᱜᱮᱱ ᱠᱟᱭᱨᱟ ᱯᱩᱸᱜᱤ ᱦᱚᱲᱢᱚ ᱟᱨ ᱰᱟᱸᱰᱟ ᱯᱟᱨᱚᱢ ᱦᱮᱸᱫᱮ ᱟᱨ ᱞᱮᱸᱡᱮᱨ ᱩᱵ ᱟᱭᱟᱜ ᱨᱩᱯᱮ ᱯᱷᱩᱴᱮᱞ ᱨᱟᱠᱟᱵ ᱞᱮᱫᱟ᱾ ᱟᱭᱟᱜ ᱵᱤᱡᱽᱞᱤ ᱢᱟᱞᱠᱟᱜ ᱞᱮᱠᱟᱱ ᱢᱩᱞᱩᱡ ᱢᱟᱪᱷᱟ ᱞᱟᱸᱫᱟ ᱟᱭᱟᱜ ᱨᱩᱯ ᱟᱨᱦᱚᱸᱭ ᱡᱩᱞᱩᱫ ᱦᱚᱪᱚ ᱞᱮᱫᱟ᱾ ᱩᱱᱤ ᱡᱩᱣᱟᱹᱱ ᱟᱨ ᱪᱮᱦᱨᱟᱱ ᱠᱩᱲᱤ ᱧᱮᱞ ᱠᱟᱛᱮ ᱥᱟᱹᱫᱷᱩ ᱵᱟᱵᱟ ᱢᱚᱱᱮ ᱨᱮᱫᱚ ᱩᱱᱤ ᱠᱩᱲᱤ ᱧᱟᱢ ᱨᱮᱭᱟᱜ ᱟᱹᱰᱤ ᱢᱟᱨᱟᱝ ᱟᱥ ᱥᱟᱨᱥᱟᱣ ᱮᱱᱟ ᱟᱨ ᱩᱱᱤ ᱠᱩᱲᱤ ᱛᱤᱭᱳᱜ ᱨᱮᱱᱟᱜ ᱯᱷᱩᱱᱫᱤ ᱛᱚᱞᱮ ᱪᱷᱩᱴᱟᱹᱣ ᱮᱱᱟ᱾ ᱢᱤᱫ ᱜᱷᱟᱹᱲᱤᱡ ᱛᱟᱭᱚᱢ ᱜᱮ ᱨᱟᱹᱜᱤ ᱛᱮ ᱛᱷᱟᱨ ᱛᱷᱟᱨᱟ ᱵᱮᱨᱮᱫ ᱮᱱᱟ ᱟᱨ ᱵᱟᱹᱲᱤᱭᱟᱹᱭ ᱢᱮᱛᱟ ᱫᱮᱭᱟ, "ᱪᱟᱸᱫᱚᱭ ᱵᱟᱧᱪᱟᱣ ᱠᱟᱢ ᱢᱮ ᱵᱟᱲᱮ, ᱟᱹᱰᱤ ᱵᱟᱹᱲᱤᱡ ᱚᱠᱛᱚ ᱥᱮᱴᱮᱨ ᱟᱠᱟᱫ ᱢᱮᱭᱟ᱾" ᱤᱱᱟᱹ ᱛᱟᱭᱚᱢ ᱫᱚᱢᱮ ᱨᱟᱜ ᱮ ᱫᱷᱩᱨᱟᱹᱣ ᱮᱱᱟ᱾ ᱟᱹᱰᱤ ᱡᱳᱨ ᱥᱟᱺᱦᱤᱡ ᱜᱳᱞ ᱠᱟᱛᱮ ᱢᱮᱱ ᱜᱚᱫ ᱠᱮᱫᱟ, "ᱳ ᱵᱟᱵᱟᱨᱮ, ᱱᱤᱛ ᱫᱚ ᱛᱟᱦᱞᱮ ᱪᱮᱫ ᱦᱩᱭᱩᱜᱼᱟ? ᱪᱮᱫ ᱵᱟᱹᱲᱤᱡ ᱜᱷᱚᱴᱚᱱᱟ ᱜᱷᱚᱴᱟᱣ ᱟᱢ ᱞᱟᱹᱜᱤᱫ?" ᱩᱱᱤ ᱠᱤᱥᱟᱹᱬ ᱵᱟᱹᱲᱤᱭᱟᱹ ᱫᱚ ᱥᱟᱹᱫᱷᱩ ᱵᱟᱵᱟ ᱡᱟᱦᱟᱸᱭ ᱵᱟᱝ ᱨᱚᱲ ᱨᱮᱭᱟᱜ ᱠᱤᱨᱭᱟᱹᱭ ᱡᱚᱢ ᱟᱠᱟᱫ, ᱩᱱᱤ ᱨᱚᱲ ᱧᱮᱞᱛᱮ ᱦᱟᱦᱟᱲᱟᱜ ᱪᱟᱵᱟᱭᱮᱱᱟ᱾ ᱥᱟᱹᱫᱷᱩ ᱵᱟᱵᱟᱜ ᱠᱟᱛᱷᱟ ᱠᱚ ᱟᱸᱡᱚᱢ ᱠᱟᱛᱮ ᱪᱚᱢᱠᱟᱣ ᱛᱮ ᱟᱨ ᱵᱚᱛᱚᱨ ᱛᱮ ᱵᱟᱹᱲᱤᱭᱟᱹᱣᱟᱜ ᱠᱚᱲᱟᱢ ᱫᱚ ᱫᱷᱟᱠ ᱫᱷᱟᱠᱟᱣ ᱮᱱ ᱛᱟᱭᱟ᱾ ᱩᱱᱤ ᱫᱚ ᱥᱟᱹᱫᱷᱩ ᱵᱟᱵᱟ ᱡᱟᱸᱜᱟ ᱨᱮ ᱠᱩᱴᱵᱩᱨ ᱠᱟᱛᱮ ᱢᱮᱱ ᱠᱮᱫᱟᱭ, "ᱮ ᱟᱹᱠᱤᱞᱢᱟᱱ ᱜᱚᱢᱠᱮ, ᱟᱭᱢᱟ ᱥᱮᱨᱢᱟ ᱛᱟᱭᱚᱢ ᱮᱢ ᱨᱚᱲ ᱠᱮᱫᱟ, ᱛᱚᱵᱮ ᱪᱮᱫᱟᱜ ᱟᱢᱟᱜ ᱠᱤᱨᱤᱭᱟᱹᱢ ᱨᱟᱹᱯᱩᱫ ᱠᱮᱫᱟ? ᱫᱟᱭᱟ ᱠᱟᱛᱮ ᱞᱟᱹᱭᱟᱹᱧ ᱢᱮ, ᱪᱮᱫᱟᱜ ᱱᱚᱝᱠᱟ ᱫᱚᱢ ᱠᱟᱹᱢᱤ ᱠᱮᱫᱟ? ᱪᱮᱫ ᱵᱟᱹᱲᱤᱡ ᱜᱷᱚᱴᱚᱱᱟ ᱫᱟᱨᱟᱭ ᱠᱟᱱ ᱨᱮᱭᱟᱜ ᱠᱟᱛᱷᱟᱢ ᱞᱟᱹᱭ ᱮᱫᱟ?" ᱥᱟᱫᱷᱩ ᱫᱚ ᱮᱲᱮ ᱮᱲᱮ ᱢᱮᱫ ᱫᱟᱜ ᱡᱚᱨᱚ ᱠᱟᱛᱮ ᱢᱮᱱ ᱠᱮᱫᱟ, "ᱮ ᱵᱮᱴᱟ, ᱟᱢᱨᱮᱱ ᱠᱩᱲᱤ ᱜᱤᱫᱽᱨᱟᱹ ᱢᱟ ᱫᱚᱢᱮ ᱜᱮ ᱪᱮᱦᱨᱟᱣᱟᱱᱟ, ᱛᱚᱵᱮ ᱱᱩᱭᱟᱜ ᱱᱚᱣᱟ ᱢᱚᱡᱽ ᱪᱮᱦᱨᱟ ᱞᱟᱛᱟᱨ ᱨᱮ ᱟᱹᱰᱤ ᱵᱟᱹᱲᱤᱡ ᱵᱷᱟᱜᱽᱜᱚ ᱩᱠᱩ ᱢᱮᱱᱟᱜᱼᱟ᱾ ᱱᱩᱭ ᱠᱩᱲᱤ ᱜᱤᱫᱽᱨᱟᱹ ᱫᱚ ᱟᱢᱟᱜ ᱵᱷᱟᱜᱽᱜᱚ ᱞᱟᱹᱜᱤᱫ ᱫᱚ ᱟᱹᱰᱤ ᱜᱮ ᱵᱟᱹᱲᱤᱡ ᱜᱮᱭᱟ᱾ ᱡᱮ ᱦᱤᱞᱳᱜ ᱮᱢ ᱡᱟᱶᱟᱭᱮᱭᱟ, ᱮᱱ ᱦᱤᱞᱳᱜ ᱜᱮ ᱜᱚᱴᱟ ᱜᱷᱟᱨᱚᱸᱡᱽ ᱜᱮ ᱫᱷᱟᱥᱩᱲ ᱪᱟᱵᱟᱜ ᱛᱟᱯᱮᱭᱟ᱾ ᱚᱲᱟᱜ ᱨᱮᱱ ᱦᱚᱲ ᱠᱚ ᱟᱭᱢᱟ ᱞᱮᱠᱟᱱ ᱦᱟᱨᱠᱮᱛ ᱟᱨ ᱠᱚᱥᱴᱚ ᱨᱮᱠᱚ ᱧᱩᱨᱦᱟᱹᱜᱼᱟ᱾ ᱟᱢᱟᱜ ᱵᱟᱹᱱᱤᱡᱽ ᱵᱮᱯᱟᱨ ᱦᱚᱸ ᱵᱟᱹᱲᱤᱡᱚᱜ ᱛᱟᱢᱟ᱾ ᱟᱨᱦᱚᱸ ᱟᱭᱢᱟ ᱱᱚᱝᱠᱟᱱ ᱵᱟᱹᱲᱤᱡ ᱜᱷᱚᱴᱚᱱᱟ ᱠᱚ ᱜᱷᱚᱴᱟᱣ ᱟᱯᱮᱭᱟ᱾" ᱩᱱᱤ ᱠᱩᱲᱤ ᱡᱟᱦᱟᱸᱭ ᱚᱸᱰᱮ ᱛᱤᱸᱜᱩᱭ ᱛᱟᱦᱮᱸ ᱠᱟᱱᱟ, ᱟᱸᱡᱚᱢ ᱠᱟᱛᱮ ᱪᱚᱢᱠᱟᱣ ᱟᱨ ᱵᱚᱛᱚᱨ ᱮᱱᱟ᱾ ᱩᱱᱤ ᱵᱟᱹᱲᱤᱭᱟᱹ ᱫᱚ ᱵᱚᱛᱚᱨ ᱛᱮ ᱞᱩᱠ ᱞᱩᱠᱟᱹᱜ ᱠᱟᱱ ᱠᱩᱲᱤ ᱜᱤᱫᱽᱨᱟᱹ ᱥᱮᱱ ᱠᱚᱭᱚᱜ ᱠᱮᱫᱟ᱾ ᱤᱱᱟᱹ ᱠᱟᱛᱮ ᱥᱟᱫᱷᱩ ᱵᱟᱵᱟ ᱥᱮᱱ ᱟᱹᱪᱩᱨ ᱠᱟᱛᱮ ᱢᱮᱱ ᱠᱮᱫᱟᱭ, "ᱵᱟᱵᱟ, ᱪᱤᱠᱟᱹᱛᱮ ᱱᱚᱣᱟ ᱜᱷᱚᱴᱚᱱᱟ ᱦᱩᱭᱩᱜ ᱫᱩᱧ ᱨᱚᱠᱟᱣ ᱫᱟᱲᱮ ᱠᱮᱭᱟ? ᱱᱚᱣᱟ ᱠᱷᱚᱱ ᱵᱟᱧᱪᱟᱣ ᱨᱮᱭᱟᱜ ᱪᱮᱫ ᱦᱚᱨ ᱢᱮᱱᱟᱜᱼᱟ?" ᱥᱟᱫᱷᱩ ᱵᱟᱵᱟ ᱫᱚ ᱵᱟᱹᱲᱤᱭᱟᱹ ᱴᱷᱮᱱ ᱠᱷᱚᱱ ᱱᱚᱣᱟ ᱠᱟᱛᱷᱟ ᱟᱸᱡᱚᱢ ᱜᱮ ᱛᱟᱺᱜᱤ ᱟᱠᱟᱫ ᱛᱟᱦᱮᱸᱫ᱾ ᱥᱟᱫᱷᱩᱭ ᱛᱮᱞᱟ ᱨᱩᱣᱟᱹᱲ ᱠᱮᱫᱟ, "ᱟᱢ ᱫᱚ ᱟᱢᱨᱮᱱ ᱱᱩᱭ ᱠᱩᱲᱤ ᱜᱤᱫᱽᱨᱟᱹ ᱢᱤᱫᱴᱟᱝ ᱵᱟᱥᱠᱟ ᱨᱮ ᱥᱟᱢᱵᱟᱣ ᱠᱟᱛᱮ ᱱᱚᱣᱟ ᱜᱟᱝ ᱱᱟᱹᱭ ᱨᱮ ᱚᱱᱟ ᱫᱚ ᱟᱹᱛᱩ ᱜᱚᱫ ᱠᱟᱜ ᱢᱮ ᱟᱨ ᱚᱱᱟ ᱵᱟᱥᱠᱟ ᱪᱚᱴ ᱨᱮ ᱢᱤᱫᱴᱟᱝ ᱡᱩᱞᱩᱜ ᱫᱤᱦᱤ ᱫᱚᱲᱚᱢ ᱠᱟᱜ ᱫᱚ ᱟᱞᱚᱢ ᱦᱤᱲᱤᱧᱟ᱾" ᱚᱱᱟ ᱛᱟᱭᱚᱢ ᱩᱱᱤ ᱥᱟᱫᱷᱩ ᱫᱚ ᱵᱤᱫᱟᱹᱭ ᱦᱟᱛᱟᱣ ᱠᱟᱛᱮ ᱟᱭᱟᱜ ᱟᱥᱨᱚᱢ ᱛᱮ ᱨᱩᱣᱟᱹᱲ ᱮᱱᱟ᱾ ᱟᱡ ᱫᱚ ᱟᱭᱟᱜ ᱠᱷᱚᱞ ᱢᱚᱱ ᱨᱮᱭᱟᱜ ᱠᱟᱛᱷᱟ ᱢᱟ ᱵᱷᱟᱹᱜᱤ ᱜᱮ ᱵᱟᱰᱟᱭ, ᱟᱨ ᱚᱱᱟ ᱛᱮᱜᱮ ᱵᱟᱹᱲᱤᱭᱟᱹ ᱫᱚ ᱫᱚᱢᱮ ᱵᱚᱛᱚᱨ ᱦᱚᱪᱚ ᱟᱠᱟᱫᱮᱭᱟ᱾ ᱟᱨ ᱵᱟᱹᱲᱤᱭᱟᱹ ᱫᱚ ᱟᱡ ᱨᱮᱱ ᱮᱠᱮᱵᱟᱨᱮ ᱠᱟᱰᱟ ᱵᱷᱚᱠᱛᱚ ᱠᱟᱱᱟᱭ᱾ ᱟᱡᱟᱜ ᱦᱚᱲ ᱮᱲᱮ ᱠᱟᱹᱢᱤ ᱨᱮᱱᱟᱜ ᱵᱮᱯᱟᱨ ᱫᱚ ᱵᱟᱭ ᱵᱟᱰᱟᱭᱟ᱾ ᱟᱭᱟᱜ ᱠᱟᱛᱷᱟ ᱞᱮᱠᱟ ᱵᱟᱹᱲᱤᱭᱟᱹᱭ ᱠᱟᱹᱢᱤ ᱜᱮᱭᱟ, ᱚᱱᱟ ᱯᱟᱹᱛᱭᱟᱹᱣ ᱫᱚ ᱛᱟᱦᱮᱸ ᱠᱟᱱ ᱛᱟᱭ ᱜᱮᱭᱟ᱾ ᱥᱟᱫᱷᱩ ᱵᱟᱵᱟ ᱥᱮᱱ ᱛᱟᱭᱚᱢ ᱠᱤᱥᱟᱹᱲ ᱵᱟᱹᱲᱤᱭᱟᱹ ᱫᱚ ᱟᱹᱰᱤ ᱵᱷᱟᱵᱽᱱᱟ ᱨᱮ ᱯᱟᱲᱟᱣ ᱮᱱᱟ᱾ ᱧᱤᱫᱟᱹ ᱵᱤᱪᱷᱱᱟᱹ ᱨᱮ ᱜᱤᱛᱤᱡ ᱠᱟᱛᱮ ᱮᱠᱮᱱ ᱥᱟᱫᱷᱩ ᱵᱟᱵᱟᱣᱟᱜ ᱠᱟᱛᱷᱟ ᱠᱚᱜᱮ ᱟᱹᱪᱩᱨ ᱵᱤᱦᱩᱨᱟᱣ ᱟᱭ ᱠᱟᱱᱟ᱾ ᱢᱩᱪᱟᱹᱫ ᱨᱮ ᱟᱫᱚ ᱡᱤᱣᱤ ᱨᱮ ᱵᱟᱝ ᱥᱟᱦᱟᱣ ᱟᱫᱮᱭᱟ᱾ ᱥᱟᱫᱷᱩ ᱵᱟᱵᱟᱣᱟᱜ ᱯᱚᱨᱟᱢᱮᱥ ᱞᱮᱠᱟ ᱛᱮᱜᱮ ᱠᱟᱹᱢᱤᱭᱟ ᱢᱮᱱᱛᱮ ᱜᱚᱴᱟ ᱩᱛᱟᱹᱨ ᱠᱮᱫᱟ᱾ ᱫᱚᱥᱟᱨ ᱦᱤᱞᱳᱜ ᱥᱮᱛᱟᱜ ᱩᱛᱟᱹᱨ ᱨᱮ ᱩᱱᱤ ᱠᱤᱥᱟᱹᱲ ᱵᱟᱹᱲᱤᱭᱟᱹ ᱫᱚ ᱟᱡᱨᱮᱱ ᱦᱚᱯᱚᱱ ᱮᱨᱟ ᱫᱚ ᱢᱤᱫᱴᱮᱱ ᱵᱟᱥᱠᱟ ᱨᱮ ᱥᱟᱢᱵᱟᱣ ᱠᱟᱛᱮ ᱵᱚᱱᱫᱚᱠ ᱟᱫᱮᱭᱟ ᱟᱨ ᱚᱱᱟ ᱵᱟᱥᱠᱟ ᱪᱚᱴ ᱨᱮ ᱢᱤᱫᱴᱟᱝ ᱡᱩᱞᱩᱜ ᱫᱤᱦᱤ ᱫᱚᱲᱚᱢ ᱠᱟᱛᱮ ᱜᱟᱝ ᱱᱟᱹᱭ ᱨᱮ ᱟᱹᱛᱩ ᱜᱚᱫ ᱠᱟᱫᱟ᱾ ᱱᱚᱛᱮ ᱫᱚ ᱥᱟᱫᱷᱩ ᱵᱟᱵᱟ ᱟᱡᱨᱮᱱ ᱪᱮᱞᱟ ᱠᱚᱭ ᱞᱟᱹᱭ ᱫᱚᱦᱚ ᱟᱠᱟᱫ ᱠᱚᱣᱟ ᱡᱮ ᱱᱟᱹᱭ ᱛᱮ ᱢᱤᱫᱴᱟᱝ ᱵᱟᱥᱠᱟ ᱟᱹᱛᱩ ᱦᱤᱡᱩᱜᱼᱟ᱾ ᱧᱮᱞᱟᱯᱮ, ᱚᱱᱟ ᱵᱟᱥᱠᱟ ᱪᱮᱛᱟᱱ ᱨᱮ ᱢᱤᱫᱴᱟᱝ ᱡᱩᱞᱩᱜ ᱫᱤᱦᱤ ᱛᱟᱦᱮᱱᱟ᱾ ᱧᱮᱞ ᱧᱟᱢ ᱞᱮᱠᱷᱟᱱ ᱜᱮ ᱜᱷᱩᱴᱩ ᱛᱮ ᱚᱣᱟᱨ ᱨᱟᱠᱟᱵ ᱯᱮ᱾ ᱩᱱᱤ ᱵᱟᱹᱲᱤᱭᱟᱹ ᱚᱱᱟ ᱵᱟᱥᱠᱟ ᱫᱟᱜ ᱨᱮ ᱟᱹᱛᱩ ᱦᱚᱴᱚ ᱠᱟᱛᱮ ᱡᱚᱠᱷᱚᱱᱮ ᱨᱩᱣᱟᱹᱲᱚᱜ ᱠᱟᱱᱟ, ᱩᱱ ᱚᱠᱛᱚ ᱜᱮ ᱢᱤᱫᱴᱟᱝ ᱨᱟᱡᱽ ᱦᱚᱯᱚᱱ ᱱᱟᱹᱭ ᱫᱷᱟᱨᱮ ᱛᱮ ᱥᱮᱴᱮᱨ ᱮᱱᱟ᱾ ᱡᱚᱠᱷᱚᱱ ᱜᱮ ᱚᱱᱟ ᱡᱩᱞᱩᱜ ᱫᱤᱦᱤ ᱥᱟᱞᱟᱜ ᱚᱱᱟ ᱵᱟᱥᱠᱟ ᱧᱮᱞ ᱧᱟᱢ ᱠᱮᱫᱟ, ᱢᱚᱱᱮ ᱢᱚᱱᱮᱛᱮ ᱢᱮᱱ ᱠᱮᱫᱟ, "ᱪᱮᱫ ᱵᱮᱯᱟᱨ ᱵᱷᱟᱞᱟ ᱱᱚᱣᱟ ᱫᱚ?" ᱟᱡᱨᱮᱱ ᱪᱟᱠᱚᱨ ᱵᱟᱠᱚᱨ ᱠᱚ ᱱᱟᱹᱭ ᱨᱮ ᱫᱚᱱ ᱠᱷᱟᱸᱫᱽᱞᱮ ᱠᱟᱛᱮ ᱚᱱᱟ ᱵᱟᱥᱠᱟ ᱚᱣᱟᱨ ᱨᱟᱠᱟᱵ ᱮ ᱦᱩᱠᱩᱢᱟᱫ ᱠᱚᱣᱟ᱾ ᱢᱤᱫ ᱜᱷᱟᱹᱲᱤᱡ ᱛᱮᱜᱮ ᱵᱟᱥᱠᱟ ᱫᱚ ᱫᱟᱜ ᱠᱷᱚᱱ ᱜᱷᱩᱴᱩ ᱛᱮᱠᱚ ᱨᱟᱠᱟᱵ ᱠᱮᱫᱟ᱾ ᱨᱟᱡᱽ ᱦᱚᱯᱚᱱ ᱡᱩᱞᱩᱜ ᱫᱤᱦᱤ ᱫᱚ ᱵᱟᱥᱠᱟ ᱪᱮᱛᱟᱱ ᱠᱷᱚᱱ ᱚᱛ ᱛᱮ ᱟᱬᱜᱚ ᱠᱮᱫᱟ᱾ ᱚᱱᱟ ᱛᱟᱭᱚᱢ ᱵᱟᱥᱠᱟ ᱨᱮᱭᱟᱜ ᱰᱷᱟᱠᱱᱟᱭ ᱚᱴᱟᱜ ᱠᱮᱫ ᱠᱷᱟᱱ ᱮᱠᱟᱞ ᱜᱮ ᱦᱟᱦᱟᱲᱟᱜ ᱩᱛᱟᱹᱨ ᱮᱱᱟ᱾ ᱧᱮᱞᱮ ᱠᱟᱱ ᱢᱤᱫᱴᱟᱝ ᱟᱹᱰᱤ ᱢᱚᱡᱽ ᱱᱟᱯᱟᱭ ᱪᱮᱨᱦᱟᱱ ᱡᱩᱣᱟᱹᱱ ᱠᱩᱲᱤ ᱜᱤᱫᱽᱨᱟᱹ᱾ ᱧᱮᱞ ᱛᱚᱨᱟ ᱜᱮ ᱩᱱᱤ ᱫᱩᱞᱟᱹᱲ ᱫᱟᱨᱦᱟ ᱨᱮ ᱡᱚᱵᱮ ᱜᱚᱫ ᱮᱱᱟ᱾ ᱢᱚᱱᱮ ᱢᱚᱱᱮᱛᱮ ᱜᱚᱴᱟ ᱠᱮᱫᱟᱭ, ᱱᱩᱭ ᱫᱚ ᱮᱠᱟᱞ ᱟᱯᱱᱟᱨᱮᱭᱟᱭ᱾ ᱥᱩᱨ ᱨᱮᱜᱮ ᱢᱤᱫᱴᱟᱝ ᱢᱚᱱᱫᱤᱨ ᱨᱮ ᱵᱟᱯᱞᱟ ᱠᱮᱫᱮᱭᱟᱭ᱾ ᱚᱱᱟ ᱛᱟᱭᱱᱚᱢ ᱩᱱᱤ ᱠᱩᱲᱤ ᱴᱷᱮᱱ ᱠᱷᱚᱱ ᱵᱟᱰᱟᱭ ᱠᱮᱫᱟᱭ ᱪᱤᱠᱟᱹᱛᱮ ᱱᱚᱣᱟ ᱵᱟᱥᱠᱟ ᱨᱮᱫᱚᱭ ᱠᱩᱞᱩᱵ ᱦᱚᱪᱚ ᱞᱮᱱᱟ᱾ ᱱᱚᱣᱟ ᱠᱟᱛᱷᱟ ᱠᱚ ᱟᱸᱡᱚᱢ ᱠᱟᱛᱮ ᱩᱱᱤ ᱨᱟᱡᱽ ᱦᱚᱯᱚᱱ ᱫᱚ ᱟᱹᱰᱤ ᱟᱪᱠᱟᱭᱮᱱᱟ᱾ ᱛᱚᱵᱮ ᱥᱟᱹᱫᱷᱩᱣᱟᱜ ᱢᱚᱛᱞᱚᱵ ᱫᱚᱭ ᱵᱩᱡᱽ ᱛᱤᱭᱳᱜ ᱜᱚᱫ ᱠᱮᱫᱟ᱾ ᱩᱱᱤ ᱫᱚ ᱟᱡᱨᱮᱱ ᱪᱟᱠᱚᱨ ᱵᱟᱠᱚᱨ ᱠᱚᱭ ᱦᱩᱠᱩᱢᱟᱫ ᱠᱚᱣᱟ, ᱚᱱᱟ ᱥᱩᱨ ᱵᱤᱨ ᱠᱷᱚᱱ ᱢᱤᱫᱴᱟᱝ ᱢᱟᱨᱟᱝ ᱜᱮᱨᱤᱞᱟ ᱵᱤᱧ ᱟᱹᱜᱩᱭᱮ᱾ ᱪᱟᱠᱚᱨ ᱵᱟᱠᱚᱨ ᱠᱚ ᱠᱚᱭᱮᱠ ᱜᱷᱚᱱᱴᱟ ᱛᱮᱜᱮ ᱵᱚᱛᱚᱨ ᱜᱮ ᱧᱮᱞ ᱢᱤᱫᱴᱟᱝ ᱜᱮᱨᱤᱞᱟ ᱵᱤᱧ ᱠᱚ ᱟᱹᱜᱩ ᱠᱮᱫᱮᱭᱟ᱾ ᱡᱷᱚᱛᱚ ᱦᱚᱲᱛᱮ ᱩᱱᱤ ᱜᱮᱨᱤᱞᱟ ᱫᱚ ᱡᱚᱵᱚᱨᱡᱚᱥᱛᱤ ᱚᱱᱟ ᱵᱟᱥᱠᱟ ᱨᱮᱠᱚ ᱴᱷᱮᱞᱟᱣ ᱥᱟᱢᱵᱟᱣ ᱠᱮᱫᱮᱭᱟ ᱟᱨ ᱠᱚ ᱵᱚᱱᱫᱚ ᱠᱟᱫᱮᱭᱟ᱾ ᱨᱟᱡᱽ ᱦᱚᱯᱚᱱ ᱫᱚ ᱚᱱᱟ ᱡᱩᱞᱩᱜ ᱫᱤᱦᱤ ᱫᱚ ᱟᱨᱦᱚᱸ ᱚᱱᱟ ᱵᱟᱥᱠᱟ ᱪᱮᱛᱟᱱ ᱨᱮ ᱫᱚᱲᱚᱢ ᱨᱩᱣᱟᱹᱲ ᱠᱟᱫᱟ᱾ ᱦᱟᱱᱛᱮ ᱫᱚ ᱥᱟᱹᱫᱷᱩ ᱨᱮᱱ ᱪᱮᱞᱟ ᱠᱚᱫᱚ ᱟᱹᱰᱤ ᱜᱷᱟᱹᱲᱤᱡ ᱠᱷᱚᱱ ᱚᱱᱟ ᱵᱟᱥᱠᱟ ᱞᱟᱹᱜᱤᱫ ᱠᱚ ᱛᱟᱲᱟᱜ ᱟᱠᱟᱱ ᱛᱟᱦᱮᱸᱫ᱾ ᱧᱮᱞ ᱧᱟᱢ ᱛᱚᱨᱟ ᱜᱮ ᱩᱱᱠᱩ ᱪᱮᱞᱟ ᱠᱚᱫᱚ ᱱᱟᱹᱭ ᱫᱟᱜ ᱨᱮ ᱫᱚᱱ ᱠᱷᱟᱸᱡᱚ ᱠᱟᱛᱮ ᱚᱱᱟ ᱵᱟᱥᱠᱟ ᱫᱚᱠᱚ ᱚᱣᱟᱨ ᱨᱟᱠᱟᱵ ᱠᱮᱫᱟ ᱟᱨ ᱟᱠᱚᱨᱮᱱ ᱜᱩᱨᱩ ᱟᱥᱨᱚᱢ ᱛᱮᱠᱚ ᱜᱚᱜ ᱤᱫᱤ ᱠᱮᱫᱟ᱾ ᱥᱟᱹᱫᱷᱩ ᱡᱮᱢᱱᱤ ᱵᱟᱥᱠᱟᱭ ᱧᱮᱞ ᱛᱤᱭᱳᱜ ᱜᱚᱫ ᱠᱮᱫᱟ, ᱨᱟᱹᱥᱠᱟᱹ ᱛᱮ ᱪᱟᱯᱮ ᱩᱛᱟᱹᱨ ᱮᱱᱟ᱾ ᱢᱚᱱᱮᱨᱮ ᱩᱱᱤ ᱡᱩᱣᱟᱹᱱ ᱠᱩᱲᱤᱭᱟᱜ ᱢᱩᱴᱷᱟᱹᱱ ᱪᱷᱟᱹᱯᱞᱟᱹᱣ ᱨᱟᱠᱟᱵ ᱟᱫᱮᱭᱟ᱾ ᱧᱮᱞᱮ ᱞᱟᱹᱜᱤᱫ ᱡᱤᱣᱤ ᱟᱹᱰᱤ ᱜᱮ ᱪᱷᱟᱴᱯᱟᱴᱟᱣ ᱮᱱ ᱛᱟᱭᱟ ᱟᱨ ᱵᱟᱯᱞᱟᱜ ᱟᱭ ᱢᱮᱱᱛᱮ ᱢᱚᱱᱮ ᱜᱚᱴᱟ ᱠᱮᱫᱟᱭ᱾ ᱛᱚᱵᱮ ᱟᱹᱭᱩᱵ ᱦᱟᱹᱵᱤᱡ ᱛᱟᱺᱜᱤ ᱜᱮ ᱱᱟᱯᱟᱭ ᱢᱮᱱᱛᱮ ᱵᱩᱡᱷᱟᱹᱣ ᱠᱮᱫᱟ᱾ ᱧᱤᱫᱟᱹ ᱟᱡᱨᱮᱱ ᱪᱮᱞᱟ ᱠᱚ ᱡᱟᱹᱯᱤᱫ ᱜᱚᱫ ᱟᱠᱟᱫ ᱚᱠᱛᱚ ᱛᱷᱟᱨ ᱛᱷᱟᱨᱟᱣ ᱛᱤ ᱛᱮ ᱵᱟᱹᱭ ᱵᱟᱹᱭ ᱛᱮ ᱵᱟᱥᱠᱟ ᱨᱮᱭᱟᱜ ᱰᱷᱟᱠᱱᱟ ᱫᱚᱭ ᱚᱴᱟᱜ ᱠᱮᱫᱟ᱾ ᱧᱮᱞᱮ ᱠᱟᱱ ᱫᱚᱭ ᱚᱠᱟᱨᱮ ᱡᱩᱣᱟᱹᱱ ᱠᱩᱲᱤ? ᱩᱱᱤ ᱵᱚᱫᱚᱞ ᱛᱮ ᱟᱹᱰᱤ ᱢᱟᱨᱟᱝ ᱵᱚᱛᱚᱨ ᱜᱮ ᱢᱤᱫᱴᱟᱝ ᱦᱮᱸᱫᱮ ᱜᱚᱨᱤᱞᱟᱭ ᱫᱚᱱ ᱠᱟᱛᱮ ᱜᱮᱜᱮᱨ ᱮ ᱪᱷᱩᱴᱟᱹᱣ ᱮᱱᱟ᱾ ᱥᱟᱹᱫᱷᱩ ᱫᱚ ᱪᱮᱫ ᱜᱮ ᱵᱟᱭ ᱵᱩᱡᱽ ᱛᱤᱭᱳᱜ ᱫᱟᱲᱮᱭᱟᱫᱟ, ᱚᱱᱟᱛᱮ ᱟᱡ ᱦᱚᱸ ᱵᱟᱭ ᱵᱟᱧᱪᱟᱣ ᱫᱟᱲᱮᱭᱟᱫᱟ᱾ ᱜᱚᱨᱤᱞᱟ ᱫᱚ ᱜᱮᱨ ᱜᱮᱨ ᱛᱮ ᱥᱟᱹᱫᱷᱩ ᱫᱚ ᱞᱚᱦᱚᱢ ᱪᱟᱵᱟ ᱠᱮᱫᱮᱭᱟ ᱟᱨ ᱫᱤᱥᱟᱹ ᱦᱚᱸ ᱟᱫ ᱮᱱ ᱛᱟᱭᱟ᱾ ᱮᱠᱟᱞ ᱟᱫᱢᱚᱨᱟ ᱩᱛᱟᱹᱨ ᱮᱱᱟ᱾ ᱛᱷᱟᱠᱟᱣ ᱮᱱᱛᱮ ᱩᱱᱤ ᱜᱚᱨᱤᱞᱟ ᱫᱚ ᱟᱥᱨᱚᱢ ᱠᱷᱚᱱᱟᱜ ᱫᱟᱹᱲ ᱩᱰᱩᱠ ᱠᱟᱛᱮ ᱥᱩᱨ ᱨᱮᱭᱟᱜ ᱵᱤᱨ ᱜᱟᱡᱟᱲ ᱨᱮ ᱵᱚᱞᱚᱭᱮᱱᱟ᱾ ᱥᱟᱹᱫᱷᱩ ᱫᱚ ᱜᱚᱡ ᱫᱚ ᱵᱟᱭ ᱜᱚᱡ ᱞᱮᱱᱟ, ᱛᱚᱵᱮ ᱢᱮᱫ ᱢᱩᱴᱷᱟᱹᱱ ᱠᱚᱨᱮ ᱫᱚᱢᱮ ᱜᱷᱟᱹᱞ ᱞᱮᱱᱟ᱾ ᱛᱤ ᱡᱟᱸᱜᱟ ᱠᱚᱨᱮ ᱦᱚᱸ ᱱᱚᱝᱠᱟ ᱜᱮ ᱜᱮᱨ ᱞᱮᱫᱮᱭᱟᱭ ᱡᱮ ᱞᱟᱦᱟᱛᱮ ᱞᱮᱠᱟ ᱫᱚ ᱟᱫᱚ ᱵᱟᱭ ᱠᱟᱹᱢᱤ ᱫᱟᱲᱮᱭᱟᱜ ᱠᱟᱱ ᱛᱟᱦᱮᱸᱫ᱾ ᱡᱟᱦᱟᱸᱭ ᱦᱚᱲ ᱮᱴᱟᱜ ᱦᱚᱲ ᱮᱲᱮ ᱠᱟᱛᱮ ᱱᱚᱝᱠᱟᱱ ᱵᱟᱹᱲᱤᱡ ᱦᱚᱨ ᱛᱮᱠᱚ ᱛᱟᱲᱟᱢᱟ, ᱩᱱᱠᱩᱣᱟᱜ ᱫᱚᱥᱟ ᱫᱚ ᱱᱩᱭ ᱥᱟᱹᱫᱷᱩ ᱞᱮᱠᱟ ᱜᱮ ᱛᱤᱸᱜᱩᱱ ᱛᱟᱠᱚᱣᱟ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾